ᱱᱚᱣᱟ ᱫᱚ ᱡᱟᱦᱮᱨ ᱛᱷᱟᱱ, ᱱᱚᱣᱟ ᱜᱮ ᱟᱵᱚᱣᱟᱜ ᱢᱤᱫ ᱜᱚᱴᱮᱱ ᱡᱟᱭᱜᱟ, ᱡᱟᱦᱟᱸ ᱩᱯᱨᱩᱢ ᱡᱟᱭᱜᱟ ᱫᱚ ᱱᱚᱣᱟ ᱛᱮᱜᱮ ᱠᱚ ᱵᱟᱪᱷᱟᱣ ᱫᱟᱲᱮᱭᱟᱵᱚᱱ ᱡᱮ ᱟᱵᱚ ᱫᱚᱵᱚᱱ ᱥᱟᱱᱛᱟᱞ ᱠᱟᱱᱟ᱾ ᱟᱫᱚ ᱚᱱᱟᱛᱤᱧ ᱢᱮᱱᱟ, ᱱᱚᱣᱟ ᱠᱚᱫᱚ ᱟᱵᱚ ᱵᱚᱱ ᱦᱩᱫᱤᱥᱟ, ᱱᱚᱣᱟ ᱵᱚᱱ ᱫᱤᱥᱟᱹ ᱫᱚᱦᱚᱭᱟ᱾ ᱱᱚᱣᱟ ᱜᱮ ᱵᱤᱥᱮᱥ ᱠᱟᱛᱷᱟ ᱫᱚᱧ ᱢᱮᱛᱟᱣᱟᱵᱚᱱ ᱠᱟᱱᱟ᱾ ᱟᱨ ᱤᱱᱟᱹ ᱥᱟᱶ ᱥᱟᱶ ᱛᱮᱵᱚᱱ ᱵᱟᱰᱟᱭ ᱡᱮ ᱟᱵᱚᱣᱟᱜ ᱡᱮᱞᱮᱠᱟ ᱟᱹᱨᱤᱪᱟᱹᱞᱤ ᱢᱮᱱᱟᱜᱼᱟ, ᱚᱱᱟ ᱯᱟᱥᱮᱡ ᱵᱚᱱ ᱵᱟᱰᱟᱭ ᱜᱮ᱾ ᱡᱮᱞᱮᱠᱟ ᱟᱵᱚ ᱵᱚᱱ ᱵᱟᱯᱞᱟᱜ ᱠᱟᱱᱟ, ᱟᱛᱳ ᱨᱮᱠᱚ ᱵᱟᱹᱦᱩᱭ ᱦᱤᱡᱩᱜ ᱠᱟᱱᱟ, ᱡᱟᱶᱟᱭ ᱦᱤᱡᱩᱜ ᱠᱟᱱᱟ, ᱩᱱᱤ ᱫᱚ ᱢᱮᱛᱟᱜ ᱢᱮ ᱢᱤᱫ ᱜᱚᱴᱮᱱ ᱚᱲᱟᱜ ᱨᱮᱱ ᱫᱚ ᱵᱟᱝ ᱠᱟᱱᱟ ᱡᱟᱶᱟᱭ, ᱢᱤᱫ ᱜᱚᱴᱮᱱ ᱚᱲᱟᱜ ᱨᱮᱱ ᱵᱟᱹᱦᱩ ᱫᱚ ᱵᱟᱝ, ᱯᱟᱥᱮᱱ ᱯᱨᱚᱛᱮᱠ ᱚᱲᱟᱜ ᱨᱮᱜᱮ ᱧᱮᱞ ᱠᱟ ᱪᱟᱞᱟᱣ ᱪᱟᱞᱟᱣ ᱛᱮᱵᱚᱱ ᱧᱮᱞᱟ ᱜᱩᱲ ᱠᱚᱵᱚᱱ ᱟᱡᱚ ᱟᱠᱚ ᱠᱟᱱᱟ᱾ ᱭᱟᱱᱤ ᱩᱱᱤ ᱫᱚ ᱜᱚᱴᱟ ᱟᱛᱳ ᱨᱮᱱ ᱵᱟᱹᱦᱩᱭ ᱦᱩᱭᱱᱟ, ᱜᱚᱴᱟ ᱟᱛᱳ ᱨᱮᱱ ᱡᱟᱶᱟᱭ ᱦᱩᱭᱱᱟ, ᱚᱱᱠᱟ ᱵᱚᱱ ᱢᱟᱱᱟᱣ ᱤᱫᱤᱭᱟ᱾ ᱱᱚᱣᱟ ᱫᱚ ᱥᱮᱫᱟᱭ ᱠᱷᱚᱱ ᱟᱵᱚᱨᱮᱱ ᱦᱟᱯᱲᱟᱢ ᱠᱚ ᱢᱮᱱᱟᱜ ᱠᱚ, ᱩᱱᱠᱩ ᱠᱚ ᱟᱹᱨᱤᱪᱟᱹᱞᱤ ᱠᱚ ᱟᱹᱜᱩ ᱟᱠᱟᱫ᱾ ᱤᱱᱟᱹ ᱥᱟᱶ ᱥᱟᱶᱛᱮᱢ ᱧᱮᱞᱟ ᱥᱟᱹᱜᱟᱹᱭ ᱦᱚᱸ ᱪᱮᱫ ᱞᱮᱠᱟ ᱠᱚ ᱨᱚᱲ ᱵᱟᱲᱟᱭᱟ, ᱚᱱᱟ ᱦᱚᱸ ᱢᱮᱛᱟᱜ ᱢᱮ ᱛᱤᱱᱟᱹᱜ ᱥᱟᱱᱛᱟᱞᱤ ᱵᱷᱟᱥᱟ ᱨᱮᱭᱟᱜ ᱵᱳᱭᱜᱟᱱᱤᱠ ᱢᱮᱱᱟᱜᱼᱟ᱾ ᱡᱟᱦᱟᱸᱭ ᱠᱤᱱ ᱨᱚᱲᱟ, ᱩᱱᱠᱤᱱ ᱨᱚᱲ ᱛᱮᱜᱮᱢ ᱵᱟᱰᱟᱭ ᱫᱟᱲᱮᱭᱟᱜᱼᱟ ᱱᱩᱠᱤᱱᱟᱜ ᱫᱚ ᱪᱮᱫ ᱥᱟᱹᱜᱟᱹᱭ ᱢᱮᱱᱟᱜ ᱛᱟᱹᱠᱤᱱᱟ᱾ ᱢᱟᱱᱮ ᱱᱚᱣᱟ ᱫᱚ ᱵᱩᱡᱷᱟᱹᱣ ᱢᱮ, ᱮᱴᱟᱜ ᱦᱚᱲᱟᱜ ᱫᱚ ᱵᱟᱹᱱᱩᱜᱼᱟ, ᱦᱤᱱᱫᱤ ᱨᱮᱦᱚᱸ ᱵᱟᱹᱱᱩᱜᱼᱟ, ᱤᱝᱨᱮᱡᱤ ᱨᱮᱦᱚᱸ ᱵᱟᱹᱱᱩᱜᱼᱟ ᱱᱚᱝᱠᱟ ᱫᱚ᱾ ᱢᱮᱱᱠᱷᱟᱱ ᱥᱟᱱᱛᱟᱞ ᱫᱚᱢ ᱵᱟᱰᱟᱭ ᱜᱮᱭᱟ, ᱱᱩᱠᱤᱱ ᱵᱟᱨ ᱦᱚᱲ ᱪᱮᱫ ᱞᱮᱠᱟ ᱵᱟᱞᱟᱭᱟ ᱠᱤᱱ ᱨᱚᱲᱟ, ᱪᱮᱫ ᱞᱮᱠᱟ ᱠᱚ ᱨᱚᱲᱟ ᱵᱟᱞᱟᱭᱟ, ᱩᱱᱠᱩ ᱦᱚᱸᱵᱚᱱ ᱵᱟᱰᱟᱭ ᱛᱮᱜᱮ, ᱟᱪᱪᱷᱟ, ᱱᱩᱠᱤᱱ ᱫᱚᱠᱤᱱ ᱵᱟᱞᱟᱭᱟ ᱠᱟᱱᱟ᱾ ᱵᱤᱱᱟᱹ ᱠᱩᱞᱤ ᱛᱮᱜᱮ, ᱵᱤᱱᱟᱹ ᱵᱩᱡᱷᱟᱹᱣ ᱛᱮᱜᱮᱢ ᱵᱩᱡᱷᱟᱹᱣ ᱮᱭᱟ ᱠᱤ ᱱᱩᱠᱤᱱ ᱫᱚᱠᱤᱱ ᱵᱟᱞᱟᱭᱟ ᱠᱟᱱᱟ᱾ ᱢᱟᱱᱮ ᱟᱵᱚᱣᱟᱜ ᱵᱷᱟᱥᱟ ᱨᱮᱭᱟᱜ ᱦᱚᱸ ᱱᱚᱝᱠᱟᱱ ᱵᱤᱠᱥᱤᱛ ᱦᱩᱭ ᱠᱟᱱᱟ᱾ ᱟᱫᱚ ᱚᱱᱟᱛᱤᱧ ᱢᱮᱱᱟ ᱡᱮ ᱟᱵᱚᱨᱮᱱ ᱦᱟᱯᱲᱟᱢ ᱠᱚ ᱟᱹᱠᱤᱞᱟᱱ ᱦᱚᱲ ᱠᱚ ᱛᱟᱦᱮᱸ ᱠᱟᱱ, ᱢᱟᱨᱥᱟᱞᱟᱱ ᱦᱚᱲ ᱥᱮ ᱵᱟᱰᱟᱭᱟᱱ ᱦᱚᱲ ᱠᱚ ᱛᱟᱦᱮᱸ ᱠᱟᱱ, ᱛᱚᱵᱮ ᱜᱮ ᱢᱮᱛᱟᱜ ᱢᱮ ᱱᱚᱝᱠᱟ ᱫᱚᱠᱚ ᱵᱮᱱᱟᱣ ᱟᱠᱟᱫ ᱛᱟᱦᱮᱱᱟ ᱵᱷᱟᱥᱟ ᱫᱚ, ᱵᱟᱝᱠᱷᱟᱱ ᱱᱚᱝᱠᱟ ᱫᱚ ᱵᱟᱠᱚ ᱵᱮᱱᱟᱣ ᱫᱟᱲᱮ ᱠᱮᱭᱟ᱾ ᱮᱴᱟᱜ ᱫᱚ ᱵᱟᱢ ᱵᱩᱡᱷᱟᱹᱣ ᱫᱟᱲᱮᱭᱟᱜᱼᱟ ᱱᱩᱠᱤᱱ ᱫᱚ ᱪᱮᱫ ᱥᱟᱹᱜᱟᱹᱭ ᱢᱮᱱᱟᱜ ᱛᱟᱹᱠᱤᱱᱟ, ᱪᱮᱫ ᱱᱟᱛᱟ, ᱪᱮᱫ ᱨᱤᱥᱛᱟ ᱢᱮᱱᱟᱜᱼᱟ, ᱵᱟᱢ ᱵᱩᱡᱷᱟᱹᱣ ᱫᱟᱲᱮᱭᱟᱜᱼᱟ᱾ ᱢᱮᱱᱠᱷᱟᱱ ᱦᱚᱲ ᱫᱚ ᱟᱜᱟᱨ ᱵᱟᱨ ᱦᱚᱲ ᱠᱤᱱ ᱜᱟᱞᱢᱟᱨᱟᱜ ᱠᱷᱟᱱ, ᱠᱷᱟᱹᱞᱤ ᱚᱸᱰᱮ ᱪᱟᱞᱟᱣ ᱠᱟᱛᱮ ᱛᱤᱸᱜᱩ ᱠᱟᱛᱮ ᱟᱸᱡᱚᱢ ᱠᱤᱱ ᱢᱮ, ᱛᱷᱚᱲᱮ ᱫᱮᱨ ᱨᱮᱜᱮᱢ ᱵᱩᱡᱷᱟᱹᱣ ᱜᱚᱫᱟ ᱡᱮ ᱱᱩᱠᱤᱱᱟᱜ ᱫᱚ ᱨᱤᱥᱛᱟ ᱪᱮᱫ ᱢᱮᱱᱟᱜ ᱛᱟᱹᱠᱤᱱᱟ, ᱪᱮᱫ ᱱᱟᱛᱟ ᱢᱮᱱᱟᱜ ᱛᱟᱹᱠᱤᱱᱟ᱾ ᱛᱚ ᱱᱚᱣᱟ ᱛᱤᱧ ᱢᱮᱱᱟ, ᱵᱷᱟᱥᱟ ᱵᱤᱜᱽᱜᱟᱱ ᱞᱮᱠᱟ ᱛᱮᱦᱚᱸ, ᱥᱟᱝᱥᱠᱨᱤᱛᱤᱠ ᱞᱮᱠᱟ, ᱥᱟᱢᱟᱡᱤᱠ ᱞᱮᱠᱟ ᱛᱮᱦᱚᱸ ᱪᱮᱫ ᱞᱮᱠᱟᱱ ᱢᱮᱱᱟᱜᱼᱟ ᱟᱛᱳ ᱨᱮᱭᱟᱜ ᱵᱮᱵᱚᱥᱛᱷᱟ, ᱱᱚᱣᱟ ᱥᱚᱢᱟᱡᱽ ᱨᱮᱭᱟᱜ ᱵᱮᱵᱚᱥᱛᱷᱟ, ᱵᱷᱟᱥᱟ ᱨᱮᱭᱟᱜ, ᱱᱚᱣᱟ ᱠᱚ ᱥᱟᱱᱟᱢ ᱵᱚᱱ ᱵᱩᱡᱷᱟᱹᱣ ᱠᱟᱱ ᱟᱹᱰᱤ ᱟᱹᱠᱤᱞᱟᱱ ᱦᱚᱲ ᱠᱚ ᱛᱟᱦᱮᱸ ᱠᱟᱱᱟ ᱟᱵᱚᱨᱮᱱ᱾ ᱟᱫᱚ ᱚᱱᱟᱛᱤᱧ ᱢᱮᱱᱟ ᱡᱮ ᱱᱤᱛ ᱵᱚᱱ ᱦᱩᱫᱤᱥᱟ, ᱚᱱᱟ ᱫᱚ ᱟᱯᱮ ᱫᱚ ᱠᱚᱞᱮᱡᱽ ᱨᱮᱯᱮ ᱯᱟᱲᱦᱟᱜ ᱠᱟᱱᱟ, ᱠᱚᱞᱮᱡᱽ ᱨᱮᱯᱮ ᱯᱟᱲᱦᱟᱜ ᱠᱚ, ᱱᱚᱣᱟ ᱵᱟᱠᱷᱨᱟ ᱛᱮᱦᱚᱸ ᱯᱮ ᱨᱤᱥᱟᱨᱪ ᱫᱟᱲᱮᱭᱟᱜᱼᱟ ᱵᱮᱥ ᱚᱠᱚᱡ ᱛᱮ᱾ ᱟᱨ ᱨᱤᱥᱟᱨᱪ ᱞᱮᱠᱷᱟᱱ ᱵᱚᱱ ᱯᱟᱥᱮᱡ ᱵᱚᱱ ᱵᱟᱰᱟᱭ ᱫᱟᱲᱮᱭᱟᱜᱼᱟ᱾ ᱟᱵᱚᱣᱟᱜ ᱯᱚᱨᱚᱵᱽ ᱨᱮᱭᱟᱜ ᱦᱚᱸ ᱢᱮᱛᱟᱜ ᱢᱮ, ᱪᱮᱫ ᱞᱮᱠᱟ ᱵᱚᱱ, ᱡᱮ ᱵᱟᱦᱟ ᱵᱚᱱ ᱢᱟᱱᱟᱣ ᱮᱫᱟ, ᱢᱮᱛᱟᱜ ᱢᱮ ᱵᱤᱨ ᱵᱩᱨᱩ ᱫᱟᱨᱮ ᱥᱟᱠᱟᱢ ᱨᱮ ᱵᱟᱦᱟᱜ ᱠᱟᱱᱟ, ᱚᱱᱟ ᱥᱚᱢᱚᱭ ᱨᱮ ᱵᱟᱦᱟ ᱵᱚᱱ ᱢᱟᱱᱟᱣ ᱮᱫᱟ᱾ ᱟᱨ ᱵᱟᱦᱟ ᱦᱚᱸᱢ ᱧᱮᱞᱟ ᱪᱮᱫ ᱞᱮᱠᱟᱛᱮ ᱢᱮᱱᱟᱜᱼᱟ᱾ ᱱᱤᱛ ᱵᱚᱱ ᱧᱮᱞ ᱮᱫᱟ ᱱᱚᱣᱟ ᱫᱷᱟᱹᱨᱛᱤ ᱨᱮ ᱯᱚᱨᱭᱟᱵᱚᱨᱚᱱ ᱨᱮᱭᱟᱜ ᱪᱮᱫ ᱞᱮᱠᱟ ᱟᱹᱰᱤ ᱵᱟᱹᱲᱤᱡᱚᱜ ᱠᱟᱱᱟ, ᱚᱱᱟ ᱛᱮᱠᱚ ᱢᱮᱱᱫᱟ ᱫᱟᱨᱮ ᱞᱟᱜᱟᱣ ᱯᱮ᱾ ᱢᱮᱱᱠᱷᱟᱱ ᱟᱵᱚ ᱥᱮᱫᱟᱭ ᱨᱮᱱ ᱦᱚᱲ ᱫᱚ ᱚᱱᱟ ᱫᱟᱨᱮ ᱠᱚ ᱵᱟᱧᱪᱟᱣ ᱞᱟᱹᱜᱤᱫ, ᱫᱟᱨᱮ ᱵᱟᱧᱪᱟᱜᱼᱟ ᱛᱟᱵ ᱜᱮ ᱢᱮᱛᱟᱜ ᱢᱮ ᱵᱟᱦᱟ ᱫᱚ ᱦᱩᱭᱩᱜᱼᱟ᱾ ᱟᱨ ᱵᱤᱨ ᱵᱩᱨᱩ ᱨᱮᱦᱚᱸ ᱟᱭᱢᱟ ᱞᱮᱠᱟᱱ ᱵᱟᱦᱟ ᱢᱮᱱᱟᱜᱼᱟ, ᱢᱮᱱᱠᱷᱟᱱ ᱚᱱᱟ ᱨᱮ ᱟᱵᱚ ᱫᱚ ᱥᱟᱨᱡᱚᱢ ᱵᱟᱦᱟ ᱜᱮᱵᱚᱱ ᱧᱮᱞ ᱠᱚᱣᱟ, ᱚᱱᱟ ᱵᱟᱦᱟ ᱨᱮᱵᱚᱱ ᱢᱟᱱᱟᱣ ᱮᱫᱟ ᱩᱱ ᱨᱮᱫᱚ᱾ ᱚᱱᱟ ᱨᱮᱭᱟᱜ ᱦᱚᱸ ᱢᱤᱫᱴᱮᱱ ᱠᱟᱨᱚᱱ ᱢᱮᱱᱟᱜᱼᱟ᱾ ᱚᱱᱟᱛᱤᱧ ᱢᱮᱛᱟ ᱵᱚᱱᱟ, ᱱᱚᱣᱟ ᱠᱚ ᱦᱩᱫᱤᱥ ᱡᱟᱹᱨᱩᱲ ᱠᱟᱱᱟ, ᱵᱩᱡᱷᱟᱹᱣ ᱡᱟᱹᱨᱩᱲ ᱠᱟᱱᱟ᱾ ᱟᱨ ᱵᱟᱝᱠᱷᱟᱱ ᱟᱭᱢᱟ ᱵᱟᱦᱟ ᱢᱟ ᱥᱟᱱᱟᱢ ᱞᱮᱠᱟᱱ ᱵᱟᱦᱟ, ᱡᱚᱵᱟ ᱵᱟᱦᱟ ᱦᱚᱸ ᱢᱚᱡᱽ ᱜᱮ ᱧᱮᱞᱚᱜ ᱠᱟᱱ ᱥᱟᱱᱟᱢ ᱴᱷᱮᱱ ᱜᱮ ᱛᱟᱦᱮᱸ᱾ ᱥᱮ ᱵᱟᱲᱜᱮ ᱠᱚᱨᱮ ᱱᱮᱛᱟᱨ ᱦᱚᱸ ᱵᱟᱦᱟ ᱵᱚᱱ ᱨᱚᱦᱚᱭ ᱠᱟᱜᱼᱟ, ᱚᱱᱟ ᱠᱚ ᱢᱟᱞᱟ ᱠᱚ ᱦᱚᱨᱚᱜ ᱵᱟᱲᱟ ᱠᱮᱫᱮ, ᱱᱚᱣᱟ ᱠᱚ ᱵᱟᱦᱟ ᱠᱚ ᱛᱤᱱᱟᱹᱜ ᱢᱚᱡᱽ ᱧᱮᱞᱚᱜ ᱠᱟᱱᱟ᱾ ᱢᱮᱱᱠᱷᱟᱱ ᱚᱱᱟ ᱵᱤᱨ ᱨᱮᱭᱟᱜ, ᱚᱱᱟ ᱦᱚᱸ ᱥᱟᱨᱡᱚᱢ ᱫᱟᱨᱮ ᱨᱮᱭᱟᱜ᱾ ᱚᱱᱟᱛᱤᱧ ᱢᱮᱱᱟ, ᱱᱚᱣᱟ ᱦᱩᱫᱤᱥ ᱛᱟᱵᱚᱱ ᱯᱮ, ᱱᱚᱣᱟ ᱢᱮᱱ ᱜᱮ, ᱱᱚᱣᱟ ᱜᱤᱧ ᱞᱟᱹᱭ ᱟᱵᱚᱱ ᱠᱟᱱᱟ᱾ ᱠᱷᱟᱹᱞᱤ ᱠᱷᱟᱴᱚ ᱠᱷᱟᱴᱚ ᱛᱮ ᱢᱤᱫ ᱜᱚᱴᱮᱱ, ᱵᱟᱹᱠᱤ ᱫᱚ ᱟᱯᱱᱟᱨ ᱛᱮ ᱟᱨ ᱵᱚᱱ ᱦᱩᱫᱤᱥᱟ, ᱱᱚᱣᱟ ᱢᱮᱱ ᱠᱟᱹᱧ ᱛᱮ᱾ ᱟᱨ ᱱᱤᱛ ᱵᱚᱱ ᱦᱩᱫᱤᱥᱟ, ᱟᱵᱚᱨᱮᱱ ᱦᱟᱯᱲᱟᱢ ᱠᱚ ᱡᱟᱦᱟᱸ ᱱᱩᱱᱟᱹᱜ ᱟᱹᱠᱤᱞ ᱥᱮ ᱱᱩᱱᱟᱹᱜ ᱢᱟᱨᱥᱟᱞᱟᱱ ᱦᱚᱲ ᱠᱚ ᱛᱟᱦᱮᱸ ᱠᱟᱱ, ᱥᱟᱢᱟᱡᱤᱠ ᱵᱮᱵᱚᱥᱛᱷᱟ ᱠᱚ ᱵᱮᱱᱟᱣ ᱟᱠᱟᱫ ᱛᱟᱦᱮᱸᱱ, ᱵᱷᱟᱥᱟ ᱨᱮᱭᱟᱜ ᱵᱮᱵᱚᱥᱛᱷᱟ ᱠᱚ ᱵᱮᱱᱟᱣ ᱟᱠᱟᱫ ᱛᱟᱦᱮᱸᱱ, ᱢᱮᱱᱠᱷᱟᱱ ᱱᱤᱛ ᱚᱠᱟᱨᱮ ᱢᱮᱱᱟᱜ ᱵᱚᱱᱟ? ᱱᱤᱛ ᱢᱟ ᱟᱵᱚ ᱢᱟ ᱛᱟᱭᱱᱚᱢ ᱨᱮᱜᱮ ᱢᱮᱱᱟᱜ ᱠᱚᱢᱟ, ᱮᱴᱟᱜ ᱠᱚᱢᱟ ᱟᱭᱢᱟ ᱞᱟᱦᱟ ᱛᱮᱠᱚ ᱪᱟᱞᱟᱣ ᱮᱱ᱾ ᱟᱫᱚ ᱚᱱᱟᱛᱤᱧ ᱢᱮᱱᱟ, ᱱᱤᱛ ᱟᱵᱚ ᱦᱚᱸ ᱞᱟᱦᱟᱛᱮ ᱨᱟᱠᱟᱵ ᱨᱮᱭᱟᱜ, ᱢᱟᱱᱮ ᱟᱵᱚ ᱦᱚᱸ ᱜᱮᱭᱟᱱ ᱵᱤᱜᱽᱜᱟᱱ ᱪᱷᱮᱛᱨᱮ ᱨᱮ ᱞᱟᱦᱟ ᱛᱮᱵᱚᱱ ᱨᱟᱠᱟᱵᱼᱟ, ᱟᱹᱠᱤᱞᱚᱜᱼᱟ ᱵᱚᱱ, ᱢᱟᱨᱥᱟᱞᱚᱜᱼᱟ ᱵᱚᱱ, ᱛᱚᱵᱮ ᱜᱮ ᱢᱮᱛᱟᱜ ᱢᱮ ᱵᱮᱥ ᱛᱮᱵᱚᱱ ᱟᱹᱥᱩᱞ ᱫᱟᱲᱮᱭᱟᱜᱼᱟ᱾ ᱟᱨ ᱱᱤᱛ ᱚᱱᱟ ᱫᱚ ᱦᱩᱡᱩᱜᱼᱟ, ᱱᱚᱣᱟ ᱫᱚ ᱟᱯᱮ ᱠᱚᱜᱮ ᱵᱮᱥ ᱠᱚ ᱤᱭᱟᱹ ᱫᱟᱲᱮᱭᱟᱜᱼᱟ᱾ ᱟᱨ ᱵᱟᱝᱠᱷᱟᱱ ᱱᱚᱝᱠᱟ ᱞᱟᱦᱟᱛᱮ ᱵᱟᱵᱚᱱ ᱨᱟᱠᱟᱵ ᱞᱮᱱᱠᱷᱟᱱ ᱟᱹᱰᱤ ᱢᱩᱥᱠᱤᱞ᱾ ᱱᱤᱛ ᱵᱚᱱ ᱧᱮᱞᱟ, ᱟᱵᱚ ᱫᱚ ᱦᱟᱱᱮ ᱟᱜᱼᱥᱟᱨ ᱜᱮ ᱱᱤᱛ ᱦᱚᱸᱵᱚᱱ ᱥᱟᱵ ᱟᱠᱟᱫᱟ᱾ ᱟᱨ ᱱᱤᱛ ᱢᱮᱛᱟᱜ ᱢᱮ ᱦᱟᱱᱮ ᱟᱴᱚᱢᱤᱠ ᱵᱚᱢ ᱦᱩᱭᱱᱟ, ᱢᱟᱱᱮ ᱚᱱᱟ ᱦᱚᱸ ᱢᱤᱫ ᱜᱚᱴᱮᱱ ᱟᱵᱤᱥᱠᱟᱨ ᱨᱮᱭᱟᱜ ᱱᱟᱭᱟ ᱱᱟᱭᱟ ᱨᱩᱯ ᱠᱟᱱᱟ᱾ ᱥᱮᱫᱟᱭ ᱫᱚ ᱚᱱᱟ ᱛᱮᱜᱮ ᱠᱚ ᱛᱟᱯᱟᱢ ᱠᱟᱱ ᱛᱟᱦᱮᱱᱟ᱾ ᱡᱮᱞᱮᱠᱟ ᱢᱮᱱᱟ, ᱨᱟᱡᱟ ᱢᱚᱦᱟᱨᱟᱡᱟ ᱫᱚ ᱥᱮᱫᱟᱭ ᱪᱮᱫ ᱞᱮᱠᱟ ᱛᱮᱠᱚ ᱛᱟᱯᱟᱢ ᱠᱟᱱ ᱛᱟᱦᱮᱱᱟ? ᱢᱤᱫ ᱜᱚᱴᱮᱱ ᱨᱟᱡᱟ ᱦᱟᱹᱛᱤ ᱨᱮ ᱛᱟᱦᱮᱱ ᱠᱟᱱ ᱛᱟᱦᱮᱱᱟ, ᱢᱤᱫ ᱜᱚᱴᱮᱱ ᱨᱮ ᱛᱟᱦᱮᱱ ᱠᱟᱱ ᱛᱟᱦᱮᱱᱟ ᱜᱷᱚᱲᱟ ᱨᱮ, ᱢᱟᱱᱮ ᱥᱟᱫᱚᱢ ᱨᱮ ᱫᱮᱡ ᱠᱟᱛᱮ, ᱟᱨ ᱛᱟᱞᱣᱟᱨ ᱛᱟᱦᱮᱱ ᱠᱟᱱ ᱛᱟᱠᱚᱣᱟ, ᱚᱱᱟ ᱟᱢᱱᱮ ᱥᱟᱢᱱᱮ ᱠᱚ ᱛᱟᱯᱟᱢ ᱠᱟᱱ ᱛᱟᱦᱮᱱᱟ᱾ ᱚᱱᱟ ᱦᱚᱸ ᱢᱤᱫ ᱜᱚᱴᱮᱱ ᱡᱩᱜᱽ ᱛᱟᱦᱮᱸ ᱠᱟᱱᱟ᱾ ᱢᱮᱱᱠᱷᱟᱱ ᱱᱤᱛᱚᱜ ᱫᱚ ᱵᱤᱜᱽᱜᱟᱱ ᱨᱮᱭᱟᱜ ᱱᱩᱱᱟᱹᱜ ᱟᱵᱤᱥᱠᱟᱨ ᱦᱩᱭᱱᱟ, ᱱᱤᱛᱚᱜ ᱫᱚ ᱚᱱᱠᱟ ᱫᱚ ᱯᱟᱥᱮᱡ ᱵᱟᱠᱚ ᱛᱟᱯᱟᱢ ᱠᱟᱱᱟ᱾ ᱱᱤᱛᱚᱜ ᱵᱚᱱ ᱧᱮᱞ ᱠᱮᱫᱟ 2000, 2500 ᱥᱮ 5000, 1000, 10,000 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱱᱚᱰᱮ ᱠᱷᱚᱱ ᱜᱮ ᱢᱮᱛᱟᱜ ᱢᱮ ᱢᱤᱥᱟᱭᱤᱞ ᱠᱚ ᱱᱚᱰᱮ ᱠᱷᱚᱱ ᱠᱚ ᱤᱭᱟᱹᱭᱮᱫᱟ, ᱟᱲᱟᱜ ᱮᱫᱟ ᱠᱚ᱾ ᱢᱟᱥᱮ ᱵᱩᱡᱷᱟᱹᱣ ᱢᱮ, ᱛᱤᱱᱟᱹᱜ ᱵᱚᱫᱚᱞ ᱮᱱᱟ ᱥᱚᱢᱚᱭ ᱫᱚ᱾ ᱟᱨ ᱱᱤᱛ ᱟᱢᱮᱢ ᱢᱮᱱᱟ, ᱚᱱᱟᱜᱮ ᱥᱟᱵ ᱠᱟᱛᱮ ᱱᱤᱛᱚᱜ ᱤᱧ ᱡᱤᱛᱟᱹᱜᱼᱟ, ᱚᱱᱟ ᱫᱚ ᱱᱤᱛᱚᱜ ᱵᱟᱢ ᱡᱤᱛᱟᱹᱣ ᱫᱟᱲᱮᱭᱟᱜᱼᱟ᱾ ᱡᱮᱞᱮᱠᱟ ᱱᱚᱣᱟ ᱡᱩᱜᱽ ᱨᱮ ᱯᱚᱨᱤᱵᱚᱨᱛᱚᱱ ᱦᱩᱭᱱᱟ, ᱡᱮᱞᱮᱠᱟ ᱱᱚᱣᱟ ᱥᱟᱭᱮᱱᱥ ᱨᱮᱭᱟᱜ, ᱵᱤᱜᱽᱜᱟᱱ ᱨᱮ, ᱠᱷᱮᱛᱨᱚ ᱨᱮ ᱞᱟᱦᱟᱛᱮ ᱦᱚᱲ ᱠᱚ ᱨᱟᱠᱟᱵ ᱠᱟᱱᱟ, ᱚᱱᱟ ᱫᱚ ᱚᱞᱚᱜ ᱯᱟᱲᱦᱟᱣ ᱥᱮ ᱟᱹᱠᱤᱞ ᱠᱟᱛᱮ ᱜᱮ, ᱛᱚᱵ ᱜᱮ ᱢᱮᱛᱟᱜ ᱢᱮ ᱟᱵᱚ ᱞᱟᱦᱟ ᱛᱮᱵᱚ ᱨᱟᱠᱟᱵ ᱫᱟᱲᱮᱭᱟᱜᱼᱟ᱾ ᱟᱫᱚ ᱚᱱᱟᱛᱮ ᱟᱵᱚ ᱦᱚᱸ ᱱᱤᱛᱚᱜ ᱥᱟᱱᱟᱢᱟᱜ ᱪᱮᱪᱮᱫ ᱦᱩᱭᱩᱜᱼᱟ, ᱥᱟᱱᱟᱢᱟᱜ ᱠᱟᱹᱢᱤ ᱪᱮᱪᱮᱫ ᱦᱩᱭᱩᱜᱼᱟ᱾ ᱥᱮᱫᱟᱭ ᱨᱮᱱ ᱟᱵᱚᱨᱮᱱ ᱦᱟᱯᱲᱟᱢ ᱠᱚᱠᱚ ᱛᱟᱦᱮᱸ ᱠᱟᱱᱟ, ᱥᱮ ᱟᱵᱚᱨᱮᱱ ᱵᱟᱵᱟ ᱜᱚᱜᱚ ᱛᱟᱠᱚ ᱠᱚ ᱛᱟᱦᱮᱸ ᱠᱟᱱᱟ, ᱚᱱᱟ ᱥᱚᱢᱚᱭ ᱫᱚ ᱢᱮᱛᱟᱜ ᱢᱮ ᱢᱟᱱᱣᱟ ᱠᱚᱢ ᱵᱚᱱ ᱛᱟᱦᱮᱸ ᱠᱟᱱᱟ, ᱡᱚᱢᱤ ᱡᱟᱭᱜᱟ ᱵᱟᱹᱲᱛᱤ ᱜᱮ ᱛᱟᱦᱮᱸ ᱠᱟᱱᱟ, ᱛᱚ ᱤᱱᱟᱹ ᱠᱚᱪᱮ ᱠᱟᱲᱢᱟ ᱥᱟᱵ ᱠᱟᱛᱮ ᱜᱮᱵᱚᱱ ᱟᱹᱥᱩᱞᱮᱱᱟ᱾ ᱢᱮᱱᱠᱷᱟᱱ ᱱᱤᱛᱚᱜ ᱠᱚᱪᱮ ᱠᱟᱲᱢᱟ ᱢᱟ ᱛᱟᱦᱮᱱ ᱜᱮ, ᱚᱱᱟ ᱥᱟᱶ ᱥᱟᱶᱛᱮ ᱟᱨᱦᱚᱸ ᱮᱴᱟᱜ ᱞᱮᱠᱟᱱ ᱠᱟᱹᱢᱤ ᱪᱮᱪᱮᱫ ᱦᱩᱭᱩᱜᱼᱟ, ᱛᱚᱵᱮ ᱜᱮ ᱢᱮᱛᱟᱜ ᱢᱮ ᱞᱟᱦᱟ ᱛᱮᱵᱚᱱ ᱨᱟᱠᱟᱵ ᱫᱟᱲᱮᱭᱟᱜᱼᱟ᱾ ᱟᱨ ᱚᱱᱟ ᱞᱟᱹᱜᱤᱫ ᱫᱚ ᱵᱮᱥ ᱚᱠᱚᱡ ᱛᱮ ᱚᱞᱚᱜ ᱯᱟᱲᱦᱟᱜ ᱡᱟᱹᱨᱩᱲ ᱠᱟᱱᱟ᱾ ᱟᱨ ᱱᱚᱣᱟ ᱵᱟᱝ ᱞᱮᱱᱠᱷᱟᱱ ᱫᱚ ᱟᱹᱰᱤ ᱢᱩᱥᱠᱤᱞ ᱜᱮᱭᱟ᱾ ᱠᱷᱟᱹᱞᱤ ᱢᱤᱫ ᱜᱚᱴᱮᱡ ᱢᱮᱱᱠᱷᱟᱱ ᱢᱟ ᱢᱤᱫᱴᱮᱱ ᱜᱚᱴᱮᱡ ᱫᱟᱠᱟ ᱵᱟᱵᱟ ᱢᱟᱱ ᱞᱮ 5 ᱮᱠᱟᱲ ᱜᱟᱱ ᱡᱚᱢᱤᱱ ᱢᱮᱱᱟᱜᱼᱟ, ᱩᱱᱤ ᱨᱮᱱ ᱯᱚᱱᱭᱟ, ᱩᱱᱤ ᱨᱮᱱ ᱯᱚᱱᱭᱟ, ᱠᱟᱹᱴᱤᱡ ᱠᱟᱹᱴᱤᱡ ᱦᱟᱹᱴᱤᱧ ᱮᱱ ᱠᱷᱟᱱ ᱢᱮᱛᱟᱜ ᱢᱮ ᱱᱟᱦᱮᱞ ᱦᱚᱸ ᱵᱟᱝ ᱟᱹᱪᱩᱨᱚᱜᱼᱟ, ᱠᱚᱪᱮ ᱱᱟᱦᱮᱞ ᱦᱚᱸ᱾ ᱛᱚ ᱪᱮᱫ ᱞᱮᱠᱟ ᱛᱮᱵᱚᱱ ᱟᱹᱥᱩᱞᱚᱜᱼᱟ? ᱟᱫᱚ ᱚᱱᱟ ᱞᱮᱠᱟᱛᱮ ᱟᱵᱚ ᱦᱚᱸ ᱥᱟᱱᱟᱢ ᱞᱮᱠᱟᱱ ᱠᱟᱹᱢᱤ ᱪᱮᱫ ᱡᱟᱹᱨᱩᱲ ᱦᱩᱭᱩᱜᱼᱟ, ᱥᱟᱱᱟᱢ ᱞᱮᱠᱟᱱ ᱠᱟᱹᱢᱤ ᱵᱟᱰᱟᱭ ᱦᱩᱭᱩᱜ ᱡᱟᱹᱨᱩᱲ᱾ ᱱᱚᱣᱟ ᱠᱟᱱ ᱜᱮᱭᱟ ᱢᱮᱛᱟᱜ ᱢᱮ ᱥᱤᱠᱪᱷᱟ ᱫᱚ, ᱱᱚᱣᱟ ᱠᱟᱱ ᱜᱮᱭᱟ ᱢᱮᱛᱟᱜ ᱢᱮ ᱜᱮᱭᱟᱱ ᱯᱨᱟᱯᱛ ᱫᱚ ᱡᱟᱹᱨᱩᱲ ᱠᱟᱱᱟ᱾ ᱟᱫᱚ ᱱᱚᱣᱟ ᱵᱮᱥ ᱛᱮᱠᱚ ᱦᱩᱫᱤᱥᱟ᱾ ᱟᱨ ᱵᱟᱠᱷᱟᱱ ᱱᱤᱛ ᱵᱚᱱ ᱦᱩᱫᱤᱥᱟ, ᱱᱤᱛᱚᱜ ᱢᱟ ᱵᱟᱹᱭ ᱵᱟᱹᱭ ᱛᱮ ᱫᱮᱦᱟᱛᱮᱢ ᱫᱟᱬᱟ ᱵᱟᱲᱟᱭ ᱠᱷᱟᱱ, ᱱᱚᱝᱠᱟᱧ ᱦᱩᱫᱤᱥᱟ, ᱡᱟᱦᱟᱸ ᱢᱤᱭᱩᱡᱤᱭᱟᱢ ᱠᱚᱨᱮ ᱯᱮ ᱥᱮᱱ ᱵᱟᱲᱟ ᱟᱠᱟᱱ ᱠᱷᱟᱱ, ᱨᱟᱸᱪᱤ ᱠᱚᱨᱮ ᱦᱚᱸ ᱱᱚᱰᱮ ᱯᱟᱥᱮᱡ ᱢᱤᱭᱩᱡᱤᱭᱟᱢ ᱵᱟᱹᱱᱩᱜᱼᱟ᱾ ᱢᱤᱭᱩᱡᱤᱭᱟᱢ ᱡᱮᱢ ᱧᱮᱞᱟ, ᱚᱱᱟ ᱢᱤᱭᱩᱡᱤᱭᱟᱢ ᱨᱮᱫᱚ ᱪᱮᱫ ᱛᱟᱦᱮᱱᱟ? ᱥᱮᱫᱟᱭᱟᱜ ᱡᱤᱱᱤᱥ ᱛᱟᱦᱮᱱᱟ ᱠᱟᱱᱟ, ᱚᱸᱰᱮ ᱠᱚ ᱫᱚᱦᱚ ᱟᱠᱟᱫᱟ ᱡᱮ ᱪᱮᱫ ᱞᱮᱠᱟ ᱥᱮᱫᱟᱭ ᱠᱚ ᱩᱯᱭᱳᱜᱮᱫ ᱛᱟᱦᱮᱱᱟ, ᱡᱚᱢᱟᱜ ᱨᱮᱭᱟᱜ ᱡᱤᱱᱤᱥ ᱪᱮᱫ ᱛᱟᱦᱮᱸ ᱠᱟᱱᱟ, ᱥᱮ ᱪᱮᱫ ᱞᱮᱠᱟ ᱠᱚ ᱪᱤᱠᱟᱹᱭᱮᱫ ᱛᱟᱦᱮᱱᱟ, ᱚᱱᱟ ᱠᱚ ᱚᱲᱟᱜ ᱫᱩᱣᱟᱹᱨ ᱪᱮᱫ ᱞᱮᱠᱟ᱾ ᱢᱮᱱᱠᱷᱟᱱ ᱱᱤᱛ ᱵᱚᱱ ᱧᱮᱞᱟ, ᱟᱵᱚᱣᱟᱜ ᱢᱟ ᱢᱮᱛᱟᱜ ᱢᱮ ᱡᱷᱟᱲᱠᱷᱚᱸᱰ ᱥᱮ ᱱᱚᱝᱠᱟᱱ ᱦᱚᱲ ᱦᱚᱯᱚᱱᱟᱜ ᱟᱛᱳ ᱠᱚ ᱡᱟᱦᱟᱸ